ᱡᱚᱦᱟᱨ ᱜᱮ ᱜᱚᱢᱠᱮ᱾ ᱛᱤᱦᱤᱧ ᱱᱚᱜᱼᱚᱭ ᱟᱯᱮ ᱱᱚᱣᱟ ᱪᱮᱫ ᱟᱛᱳ ᱠᱚ ᱢᱮᱛᱟᱜ ᱠᱟᱱᱟ? ᱰᱟᱹᱴᱤᱭᱟᱹᱱ᱾ ᱱᱚᱣᱟ ᱢᱟᱞᱫᱟ ᱜᱮ ᱯᱟᱲᱟᱜ ᱠᱟᱱᱟ? ᱟᱪᱪᱷᱟ, ᱡᱮ ᱛᱤᱦᱤᱧ ᱱᱚᱣᱟ ᱢᱟᱹᱡᱷᱤ ᱛᱷᱟᱱ ᱢᱟ ᱞᱮᱠᱟ ᱥᱮ ᱪᱮᱫ ᱯᱮ ᱵᱮᱱᱟᱣ ᱠᱟᱜᱼᱟ? ᱱᱚᱣᱟ ᱛᱷᱟᱱ ᱞᱮᱠᱟᱞᱤᱧ ᱧᱮᱞ ᱮᱫᱟ᱾ ᱢᱟᱹᱡᱷᱤ ᱛᱷᱟᱱ᱾ ᱟᱪᱪᱷᱟ, ᱟᱫᱚ ᱱᱚᱣᱟ ᱫᱚ ᱛᱤᱱᱟᱹᱜ ᱫᱤᱱ ᱨᱮᱯᱮ ᱵᱮᱱᱟᱣ ᱟᱠᱟᱫ ᱛᱮ? ᱱᱚᱣᱟ ᱫᱚ ᱦᱩᱭᱱᱟ ᱱᱤᱭᱟᱹ 3 ᱢᱟᱥ ᱜᱟᱱ ᱦᱩᱭᱩᱜ ᱠᱟᱱᱟ᱾ ᱱᱚᱜᱼᱚᱭ ᱞᱮ ᱥᱟᱯᱷᱟ ᱠᱟᱜ ᱞᱮ, ᱯᱚᱛᱟᱣ ᱠᱟᱜ ᱞᱮ᱾ ᱟᱪᱪᱷᱟ, ᱟᱪᱪᱷᱟ᱾ ᱟᱫᱚ ᱢᱮᱱᱫᱟᱞᱤᱧ, ᱥᱚᱨᱠᱟᱨᱟᱜ ᱡᱟᱦᱟᱱ ᱜᱚᱲᱚ ᱯᱮ ᱧᱟᱢ ᱟᱠᱟᱫᱼᱟ ᱱᱚᱣᱟ ᱨᱮ? ᱥᱚᱨᱠᱟᱨᱟᱜ ᱫᱚ ᱜᱚᱲᱚ ᱫᱚ ᱵᱟᱞᱮ ᱧᱟᱢ ᱟᱠᱟᱫᱟ᱾ ᱟᱯᱮᱭᱟᱜ ᱱᱤᱡᱮ ᱛᱤ ᱛᱮ? ᱱᱤᱡᱮ ᱛᱮᱜᱮ ᱞᱮ᱾ ᱟᱫᱚ ᱪᱮᱫ ᱞᱮᱠᱟ ᱯᱮ ᱜᱩᱱᱟᱹᱱ ᱮᱱᱛᱮ ᱵᱚᱞᱮ ᱵᱮᱱᱟᱣ ᱟᱭᱢᱟ ᱡᱟᱭᱜᱟ ᱨᱮ ᱯᱩᱴᱩᱨ ᱜᱮ ᱢᱮᱱᱟᱜᱼᱟ ᱢᱟᱹᱡᱷᱤ ᱛᱷᱟᱱ, ᱟᱯᱮ ᱫᱚ ᱪᱮᱫ ᱞᱮᱠᱟ ᱵᱚᱞᱮ ᱢᱚᱱᱮ ᱠᱮᱫ ᱛᱮ ᱥᱮᱱ ᱫᱚ ᱥᱟᱱᱟ ᱠᱮᱫ? ᱜᱩᱱᱟᱹᱱ ᱠᱮᱫᱟ ᱵᱚᱞᱮ ᱢᱟᱹᱡᱷᱤ ᱛᱷᱟᱱ ᱟᱵᱚᱣᱟᱜ ᱛᱟᱦᱮᱱ ᱠᱟᱱᱟ, ᱪᱮᱛᱟᱱ ᱠᱷᱚᱱ ᱫᱟᱜ ᱛᱟᱵᱚᱱ ᱠᱟᱱᱟ, ᱟᱵᱚ ᱫᱚᱵᱚᱱ ᱩᱢᱩᱞ ᱠᱟᱱᱟ ᱵᱚᱱ᱾ ᱟᱫᱚ ᱚᱱᱟ ᱤᱭᱟᱹᱛᱮ ᱟᱞᱮ ᱞᱮ ᱢᱮᱱᱫᱟ ᱢᱟᱹᱡᱷᱤ ᱦᱟᱲᱟᱢ ᱞᱮ ᱩᱢᱩᱞ ᱠᱟᱭᱟᱞᱮ᱾ ᱟᱪᱪᱷᱟ, ᱟᱪᱪᱷᱟ᱾ ᱟᱫᱚ ᱥᱮᱫᱟᱭ ᱦᱟᱲᱟᱢ ᱢᱟᱠᱚ ᱞᱟᱹᱭ ᱠᱟᱜ, ᱩᱢᱩᱞ ᱢᱟ ᱠᱟᱛᱷᱟᱡ ᱵᱚᱞᱮ ᱠᱚ ᱤᱭᱟᱹᱜᱼᱟ, ᱟᱫᱚ ᱵᱟᱠᱷᱟᱡ ᱠᱮᱴᱮᱡ ᱥᱤᱧ ᱪᱟᱸᱫᱳ ᱨᱟᱛ ᱮ ᱧᱟᱢᱟ, ᱪᱮᱫ ᱮ ᱧᱟᱢᱟ, ᱛᱚᱵᱮ ᱚᱱᱮ ᱠᱟᱛᱷᱟᱡ ᱠᱮᱴᱮᱡᱚᱜᱼᱟ ᱟᱵᱚᱣᱟᱜ ᱫᱷᱚᱨᱚᱢ, ᱚᱱᱠᱟ ᱠᱚ ᱞᱟᱹᱭᱟ᱾ ᱟᱫᱚ ᱟᱯᱮ ᱪᱮᱫ ᱞᱮᱠᱟ ᱯᱮ ᱜᱩᱱᱟᱹᱱ ᱮᱱᱛᱮ ᱛᱮᱦᱮᱧ ᱫᱚᱯᱮ ᱮᱥᱮᱫ ᱠᱮᱫᱟ? ᱟᱞᱮ ᱞᱮ ᱢᱮᱱᱫᱟ ᱵᱚᱞᱮ ᱱᱤᱛᱚᱜ ᱡᱚᱛᱚ ᱦᱚᱲ ᱠᱚ ᱯᱚᱨᱤᱵᱚᱨᱛᱚᱱᱚᱜ ᱠᱟᱱᱟ᱾ ᱟᱪᱪᱷᱟ᱾ ᱚᱱᱟ ᱤᱭᱟᱹᱛᱮ ᱡᱚᱛᱚ ᱦᱚᱲ ᱚᱲᱟᱜ ᱨᱮᱵᱚᱱ ᱛᱟᱦᱮᱱ ᱠᱟᱱᱟ, ᱚᱱᱟ ᱤᱭᱟᱹᱛᱮ ᱢᱟᱹᱡᱷᱤ ᱦᱟᱲᱟᱢ ᱦᱚᱸ ᱱᱤᱛᱚᱜ ᱞᱮ ᱟᱪᱪᱷᱟ, ᱢᱟᱹᱡᱷᱤ ᱦᱟᱲᱟᱢ ᱯᱮ᱾ ᱢᱟᱹᱡᱷᱤ ᱵᱩᱰᱷᱤ ᱞᱮ ᱚᱲᱟᱜ ᱠᱤᱱ ᱠᱟᱱᱟ᱾ ᱟᱪᱪᱷᱟ, ᱵᱚᱫᱚᱞ ᱮᱱᱟ ᱯᱮ ᱟᱯᱮ ᱫᱚ᱾ ᱟᱫᱚ ᱟᱹᱰᱤ ᱟᱹᱰᱤ ᱨᱟᱹᱥᱠᱟᱹ ᱨᱮᱭᱟᱜ ᱠᱟᱛᱷᱟ᱾ ᱟᱫᱚ ᱟᱵᱮᱱᱟᱜ ᱧᱩᱛᱩᱢ ᱜᱚᱢᱠᱮ? ᱤᱧᱟᱹᱜ ᱧᱩᱛᱩᱢ ᱫᱚ ᱦᱩᱭᱩᱜ ᱠᱟᱱᱟ ᱞᱩᱠᱷᱤᱨᱟᱢ ᱦᱮᱢᱵᱨᱚᱢ᱾ ᱟᱪᱪᱷᱟ, ᱡᱟᱦᱟᱱ ᱯᱚᱫᱽ ᱨᱮ ᱢᱮᱱᱟᱜ ᱵᱮᱱᱟ? ᱦᱮᱸ, ᱱᱟᱭᱠᱮ᱾ ᱱᱟᱭᱠᱮ ᱢᱟ ᱟᱹᱰᱤ ᱤᱭᱟᱹ ᱨᱮᱭᱟᱜ ᱠᱟᱛᱷᱟ ᱠᱟᱱ ᱜᱮᱭᱟ, ᱵᱚᱸᱜᱟ ᱵᱩᱨᱩ ᱠᱚ ᱟᱵᱮᱱ ᱛᱟᱞᱟᱨᱮ ᱢᱮᱱᱟᱜ ᱠᱚᱣᱟ᱾ ᱡᱟᱭᱦᱳᱠ, ᱟᱫᱚ ᱱᱚᱝᱠᱟ ᱜᱮ ᱱᱚᱣᱟ ᱫᱤᱥᱚᱢ ᱨᱮᱱ ᱥᱟᱱᱟᱢ ᱦᱚᱲ ᱠᱚ ᱵᱮᱱᱟᱣ ᱢᱟ᱾ ᱱᱚᱣᱟ ᱟᱵᱮᱱ ᱪᱮᱫ ᱫᱤᱥᱚᱢ ᱦᱚᱲ ᱵᱮᱱ ᱞᱟᱹᱭ ᱟᱠᱚᱣᱟ? ᱫᱤᱥᱚᱢ ᱦᱚᱲ ᱫᱚ ᱪᱮᱫ ᱤᱧ ᱞᱟᱹᱭ ᱟᱠᱚᱣᱟ, ᱱᱚᱝᱠᱟ ᱜᱮ ᱡᱮᱱᱚ ᱟᱵᱚᱣᱟᱜ ᱦᱩᱭᱩᱜ ᱢᱟ, ᱟᱨ ᱱᱚᱝᱠᱟ ᱜᱮ ᱡᱚᱛᱚ ᱱᱚᱣᱟ ᱤᱭᱟᱹ ᱨᱮ ᱯᱚᱫᱽ ᱨᱮᱵᱚᱱ ᱛᱟᱦᱮᱱ ᱢᱟ᱾ ᱟᱪᱪᱷᱟ᱾ ᱡᱟᱦᱮᱨ ᱛᱷᱟᱱ, ᱢᱟᱹᱡᱷᱤ ᱛᱷᱟᱱ ᱡᱮᱱᱚ ᱢᱚᱡᱽ ᱛᱮ ᱮᱥᱮᱫ ᱵᱚᱱ ᱫᱚᱦᱚᱭ, ᱱᱤᱭᱟᱹ ᱜᱮ᱾ ᱟᱪᱪᱷᱟ, ᱟᱪᱪᱷᱟ᱾ ᱟᱫᱚ ᱢᱮᱱᱮᱫ ᱠᱟᱱ ᱛᱟᱦᱮᱱᱟᱞᱤᱧ ᱟᱨ ᱢᱤᱫᱴᱮᱱ, ᱚᱱᱟ ᱫᱚ ᱦᱩᱭᱩᱜ ᱠᱟᱱᱟ, ᱠᱷᱟᱹᱞᱤ ᱚᱲᱟᱜ ᱵᱮᱱᱟᱣ ᱞᱮᱠᱷᱟᱱ ᱜᱮ ᱵᱚᱸᱜᱟ ᱵᱩᱨᱩ ᱠᱚ ᱫᱚ ᱠᱷᱩᱥᱤ ᱠᱚ ᱟᱹᱭᱠᱟᱹᱣᱟ, ᱥᱮ ᱟᱵᱚ ᱫᱤᱱᱟᱹᱢ ᱪᱚᱨᱪᱟ ᱤᱫᱤ ᱫᱚᱨᱠᱟᱨ ᱦᱮᱱᱟᱜ ᱛᱟᱵᱚᱱᱟ ᱱᱚᱣᱟ ᱟᱵᱚᱣᱟᱜ ᱥᱚᱢᱟᱡᱽ ᱫᱷᱚᱨᱚᱢ? ᱱᱚᱣᱟ ᱫᱚ ᱫᱮᱵᱟ ᱥᱮᱵᱟ ᱨᱮᱱᱟᱜ ᱫᱚᱨᱠᱟᱨ ᱠᱟᱱᱟ᱾ ᱟᱪᱪᱷᱟ᱾ ᱱᱚᱣᱟ ᱫᱤᱱᱟᱹᱢ ᱫᱤᱱᱟᱹᱢ ᱜᱮ ᱱᱚᱣᱟ ᱫᱚ ᱱᱮᱦᱚᱨ ᱡᱚᱦᱟᱨ ᱨᱮᱭᱟᱜ ᱵᱮᱯᱟᱨ ᱠᱟᱱᱟ᱾ ᱱᱮᱦᱚᱨ ᱡᱚᱦᱟᱨ ᱨᱮᱱᱟᱜ ᱫᱚᱨᱠᱟᱨ ᱠᱟᱱᱟ᱾ ᱟᱪᱪᱷᱟ, ᱟᱪᱪᱷᱟ᱾ ᱱᱚᱣᱟ ᱜᱮ ᱟᱵᱮᱱ ᱴᱷᱮᱡ ᱫᱚ ᱛᱮᱦᱮᱧ ᱱᱚᱰᱮ ᱦᱮᱡ ᱥᱮᱴᱮᱨ ᱟᱠᱟᱱᱟ, ᱟᱹᱰᱤ ᱨᱟᱹᱥᱠᱟᱹ ᱨᱮᱭᱟᱜ ᱠᱷᱚᱵᱚᱨ ᱫᱚ ᱡᱟᱦᱟᱸ ᱧᱮᱞ ᱮᱱᱟ, ᱧᱮᱞᱮᱱ ᱥᱟᱶᱛᱮ ᱡᱟᱦᱟᱸ ᱠᱚ ᱟᱵᱮᱱ ᱵᱮᱱ ᱞᱟᱹᱭ ᱠᱮᱫᱟ᱾ ᱡᱚᱦᱟᱨ᱾ ᱦᱮᱸ, ᱡᱚᱦᱟᱨ, ᱡᱚᱦᱟᱨ᱾ ᱡᱚᱦᱟᱨ ᱜᱮ ᱢᱟᱹᱡᱷᱤ ᱵᱟᱵᱟ᱾ ᱦᱮᱸ, ᱡᱚᱦᱟᱨ ᱜᱮ᱾ ᱫᱚ ᱟᱵᱮᱱᱟᱜ ᱧᱩᱛᱩᱢ? ᱪᱷᱳᱴᱟ ᱢᱩᱨᱢᱩ᱾ ᱟᱪᱪᱷᱟ, ᱱᱚᱣᱟ ᱢᱟᱹᱡᱷᱤ ᱛᱷᱟᱱ ᱯᱮ ᱛᱚᱞ ᱟᱠᱟᱜᱼᱟ ᱤᱴᱟᱹ ᱛᱮ, ᱛᱚ ᱟᱹᱰᱤ ᱢᱚᱡᱽ ᱜᱮ ᱧᱮᱞᱚᱜ ᱠᱟᱱᱟ᱾ ᱡᱟᱭᱦᱳᱠ, ᱱᱚᱣᱟ ᱧᱮᱞ ᱠᱟᱛᱮ ᱫᱤᱥᱚᱢ ᱦᱚᱲ ᱠᱚ ᱵᱟᱰᱟᱭ ᱧᱟᱢ ᱛᱟᱯᱮᱭᱟ ᱡᱮ ᱟᱯᱮᱭᱟᱜ ᱢᱟᱹᱡᱷᱤ ᱛᱷᱟᱱ ᱦᱚᱸ ᱱᱚᱜᱼᱚᱭ ᱡᱮ ᱤᱴᱟᱹ ᱛᱮᱯᱮ ᱵᱮᱱᱟᱣ ᱠᱟᱜᱼᱟ, ᱱᱚᱝᱠᱟ ᱜᱚᱴᱟ ᱠᱚ ᱵᱮᱱᱟᱣ ᱢᱟ᱾ ᱟᱫᱚ ᱦᱮᱸ, ᱟᱞᱮ ᱦᱚᱸ ᱞᱮ ᱢᱮᱱ ᱠᱮᱫᱟ ᱟᱵᱚ ᱪᱮᱫᱟᱜ ᱢᱟᱹᱡᱷᱤ ᱵᱟᱵᱟ ᱤᱭᱟᱹ ᱠᱤᱱ ᱛᱟᱦᱮᱱᱟ, ᱫᱟᱜ ᱤᱭᱟᱹ ᱨᱮᱫᱚ᱾ ᱟᱪᱪᱷᱟ᱾ ᱥᱮ ᱚᱱᱟ ᱛᱮᱞᱮ ᱢᱮᱱ ᱠᱮᱫᱟ ᱵᱟᱝ, ᱩᱱᱠᱤᱱ ᱦᱚᱸ ᱚᱲᱟᱜ ᱟᱹᱠᱤᱱᱟ᱾ ᱟᱪᱪᱷᱟ᱾ ᱦᱮᱸ, ᱟᱫᱚ ᱟᱞᱮ ᱟᱹᱫᱤᱵᱟᱹᱥᱤ, ᱟᱞᱮ ᱥᱟᱱᱛᱟᱞᱤ ᱥᱚᱢᱟᱡᱽ ᱤᱭᱟᱹᱛᱮ ᱟᱨ ᱟᱛᱳ ᱨᱮᱱ ᱯᱟᱨᱜᱟᱱᱟ ᱡᱚᱛᱚ ᱞᱮ ᱢᱤᱞᱟᱹᱣ ᱠᱟᱛᱮ ᱟᱞᱮ ᱡᱩᱜᱽ ᱞᱮ ᱮᱢ ᱠᱮᱫ ᱛᱮ ᱡᱚᱛᱚ ᱦᱚᱲ ᱛᱩᱞᱟᱹᱣ ᱢᱤᱞᱟᱹᱣ ᱠᱟᱛᱮ ᱞᱮ ᱟᱨ ᱱᱚᱣᱟ ᱫᱚᱞᱮ ᱜᱷᱚᱴᱚᱱᱟ ᱟᱞᱮ ᱛᱮᱞᱮ ᱮᱦᱚᱵ ᱠᱮᱫᱟ᱾ ᱟᱪᱪᱷᱟ, ᱟᱯᱮ ᱱᱤᱡᱮ ᱛᱮᱜᱮ ᱪᱟᱸᱫᱟ ᱯᱮ ᱩᱴᱷᱟᱹᱣ ᱞᱮᱫᱟ? ᱦᱮᱸ, ᱱᱤᱡᱮ ᱱᱤᱡᱮ ᱛᱮᱜᱮ ᱪᱟᱸᱫᱟ ᱞᱮ ᱩᱴᱷᱟᱹᱣ ᱞᱮᱫᱟ ᱚᱲᱟᱜ ᱯᱩᱨᱛᱩᱠ᱾ ᱟᱫᱚ ᱚᱱᱟᱛᱮ ᱟᱞᱮ ᱱᱚᱣᱟ ᱞᱮ ᱢᱮᱱ ᱠᱮᱫᱟ ᱡᱚᱛᱚ ᱦᱚᱲ ᱤᱭᱟᱹ ᱛᱮᱜᱮ, ᱯᱟᱨᱜᱟᱱᱟ ᱤᱭᱟᱹ ᱛᱮᱜᱮ, ᱟᱞᱮ ᱥᱚᱢᱟᱡᱽ ᱵᱮᱯᱟᱨ ᱞᱮ ᱢᱮᱱ ᱠᱮᱫᱟ, ᱟᱞᱮ ᱡᱮᱢᱚᱱ ᱱᱚᱣᱟ ᱢᱟᱹᱡᱷᱤ ᱵᱟᱵᱟ ᱟᱨ ᱢᱟᱹᱡᱷᱤ ᱵᱟᱵᱟ ᱫᱚᱵᱚ ᱩᱢᱩᱞ ᱠᱟᱹᱠᱤᱱᱟ᱾ ᱟᱪᱪᱷᱟ, ᱟᱪᱪᱷᱟ᱾ ᱟᱵᱮᱱᱟᱜ ᱧᱩᱛᱩᱢ ᱜᱚᱢᱠᱮ? ᱟᱹᱞᱤᱧᱟᱜ ᱪᱷᱳᱴᱟ ᱢᱩᱨᱢᱩ᱾ ᱟᱹᱛᱩ? ᱟᱹᱛᱩ ᱰᱟᱹᱴᱤᱭᱟᱹᱱ, ᱛᱷᱟᱱᱟ ᱦᱚᱨᱤᱥᱤᱝᱦᱚᱯᱩᱨ, ᱡᱮᱞᱟ ᱢᱟᱞᱫᱟ, ᱯᱳᱥᱴ ᱚᱯᱷᱤᱥ ᱥᱩᱱᱫᱚᱨᱱᱚᱜᱚᱨ᱾ ᱡᱚᱦᱟᱨ ᱜᱚᱢᱠᱮ᱾ ᱡᱚᱦᱟᱨ ᱜᱮ᱾ ᱧᱩᱛᱩᱢ ᱛᱟᱵᱮᱱ? ᱵᱟᱵᱩᱞᱟᱞ ᱢᱩᱨᱢᱩ᱾ ᱛᱚ, ᱛᱤᱦᱤᱧ ᱱᱚᱣᱟ ᱢᱟᱹᱡᱷᱤ ᱛᱷᱟᱱ ᱯᱮ ᱵᱮᱱᱟᱣ ᱨᱟᱠᱟᱵ ᱮ ᱠᱟᱱ, ᱱᱚᱣᱟ ᱢᱟ ᱟᱭᱢᱟ ᱡᱟᱭᱜᱟ ᱨᱮ ᱵᱟᱠᱚ ᱵᱮᱱᱟᱣ ᱟᱠᱟᱫ, ᱚᱱᱠᱟ ᱯᱩᱴᱩᱨ ᱜᱮ ᱢᱮᱱᱟᱜᱼᱟ᱾ ᱛᱚ, ᱟᱫᱚ ᱟᱯᱮᱭᱟᱜ ᱜᱩᱱᱟᱹᱱ ᱛᱮ ᱱᱚᱣᱟ ᱯᱮ ᱵᱮᱱᱟᱣ ᱠᱮᱫᱟ, ᱟᱫᱚ ᱱᱚᱣᱟ ᱫᱚ ᱪᱮᱫ ᱯᱮ ᱜᱩᱱᱟᱹᱱ ᱞᱮᱱ ᱛᱮᱯᱮ ᱵᱮᱱᱟᱣ ᱨᱟᱠᱟᱵ ᱠᱮᱫᱟ ᱱᱚᱝᱠᱟ ᱫᱚ? ᱟᱞᱮ ᱫᱚᱞᱮ ᱜᱩᱱᱟᱹᱱ ᱱᱟ ᱡᱮ ᱟᱵᱚ ᱥᱟᱨᱱᱟ ᱫᱷᱚᱨᱚᱢ ᱜᱟᱲ ᱢᱟᱹᱡᱷᱤ ᱛᱷᱟᱱ, ᱡᱟᱦᱮᱨ ᱛᱷᱟᱱ ᱟᱵᱚᱣᱟᱜ ᱩᱫᱽᱵᱳᱫᱚᱱ ᱱᱚᱜᱼᱚᱭ ᱞᱮ ᱛᱤᱦᱤᱧ ᱞᱮ ᱩᱫᱽᱵᱳᱫᱚᱱᱮᱫ ᱠᱟᱱ, ᱟᱨ ᱥᱮ ᱱᱚᱜᱼᱚᱭ ᱟᱨᱦᱚᱸ ᱚᱱᱱᱟᱱᱱᱚ ᱡᱟᱭᱜᱟ ᱨᱮᱞᱮ ᱧᱮᱞ ᱠᱟᱜᱼᱟ ᱡᱮ ᱢᱟᱹᱡᱷᱤ ᱛᱷᱟᱱ ᱚᱱᱠᱟ ᱠᱚ ᱩᱫᱽᱵᱳᱫᱚᱱ ᱫᱟ᱾ ᱟᱫᱚ ᱟᱞᱮ ᱥᱟᱨᱱᱟ ᱫᱷᱚᱨᱚᱢ ᱯᱟᱥᱴᱟ ᱥᱮᱫ ᱠᱷᱚᱡ ᱟᱞᱮ ᱛᱤᱦᱤᱧ ᱞᱮ ᱩᱫᱽᱵᱳᱫᱚᱱ ᱫᱟ᱾ ᱟᱫᱚ ᱛᱤᱦᱤᱧ ᱩᱫᱽᱵᱳᱫᱚᱱ ᱨᱮ ᱟᱞᱮ ᱠᱤᱪᱷᱩ ᱟᱛᱳ ᱨᱮᱱ, ᱥᱚᱢᱟᱡᱽ ᱨᱮᱱ ᱜᱚᱱᱱᱚᱢᱟᱱᱱᱚ ᱵᱮᱠᱛᱤ ᱟᱨ ᱢᱟᱹᱡᱷᱤ ᱵᱟᱵᱟ ᱟᱨᱦᱚᱸ ᱞᱮᱠᱷᱟ ᱡᱚᱠᱷᱟ ᱦᱚᱲ ᱱᱤᱭᱮ ᱞᱮ ᱩᱫᱽᱵᱳᱫᱚᱱ ᱫᱟ᱾ ᱟᱫᱚ ᱥᱟᱢᱱᱮ 2021 ᱨᱮ ᱡᱮ ᱜᱚᱱᱚᱱᱟ ᱦᱩᱭᱩᱜᱼᱟ, ᱱᱤᱭᱟᱹ ᱜᱚᱱᱚᱱᱟ ᱡᱟᱛᱮ ᱵᱚᱞᱮ ᱥᱟᱨᱱᱟ ᱫᱷᱚᱨᱚᱢ ᱠᱚ ᱚᱞᱚᱜ ᱡᱚᱛᱚ ᱦᱚᱲ, ᱱᱤᱭᱟᱹ ᱟᱞᱮ ᱯᱚᱠᱠᱷᱚ ᱠᱷᱚᱡ ᱥᱮ ᱤᱧ ᱯᱚᱠᱠᱷᱚ ᱠᱷᱚᱡ ᱤᱧ ᱱᱤᱭᱟᱹ ᱦᱚᱲ ᱴᱷᱮᱡ ᱤᱧ, ᱟᱹᱫᱤᱵᱟᱹᱥᱤ ᱦᱚᱲ ᱴᱷᱮᱡ ᱤᱧ ᱱᱮᱦᱚᱨᱚᱜ ᱠᱟᱱᱟ ᱡᱟᱛᱮ ᱠᱚ ᱚᱞᱚᱜ᱾ 2022 ᱨᱮ ᱡᱮ ᱜᱚᱱᱚᱱᱟ ᱦᱩᱭᱩᱜᱼᱟ, ᱥᱟᱨᱱᱟ ᱫᱷᱚᱨᱚᱢ ᱡᱟᱛᱮ ᱠᱚ ᱚᱞᱚᱜ, ᱱᱤᱭᱟᱹᱜᱮ ᱤᱧᱟᱹᱜ ᱵᱚᱠᱛᱚᱵᱵᱚ᱾ ᱟᱨ ᱚᱞᱪᱤᱠᱤ ᱛᱮᱢᱟ ᱜᱚᱴᱟ ᱛᱮᱦᱮᱧ ᱢᱟᱥᱴᱟᱨ ᱠᱚᱦᱚᱸ ᱠᱚ ᱟᱲᱟᱜ ᱠᱮᱫ ᱠᱚᱣᱟ, ᱪᱟᱹᱠᱨᱤ ᱠᱚᱠᱚ ᱧᱟᱢ ᱮᱫᱟ᱾ ᱟᱯᱮ ᱱᱚᱰᱮ ᱚᱞᱪᱤᱠᱤ ᱨᱮᱭᱟᱜ ᱪᱤᱱᱛᱟᱹ ᱵᱷᱟᱵᱽᱱᱟ ᱢᱮᱱᱟᱜ ᱛᱟᱯᱮ ᱜᱮᱭᱟ? ᱟᱞᱮ ᱫᱚᱞᱮ ᱪᱮᱥᱴᱟᱭᱮᱫ ᱠᱟᱱ ᱜᱮᱭᱟ, ᱠᱤᱱᱛᱩ ᱟᱞᱮ ᱪᱮᱥᱴᱟ ᱠᱟᱛᱮᱫ ᱠᱟᱡᱮᱨ ᱡᱟᱭᱜᱟ ᱨᱮ ᱟᱞᱮ ᱞᱮ ᱪᱟᱞᱟᱜ ᱞᱮ ᱢᱮᱱᱫᱟ, ᱟᱫᱚ ᱪᱮᱥᱴᱟ ᱨᱮ ᱢᱮᱱᱟᱜ ᱞᱮᱭᱟ᱾ ᱟᱨ ᱡᱩᱫᱤ ᱞᱮ ᱞᱟᱦᱟ ᱫᱟᱲᱮᱜ ᱠᱷᱟᱡ ᱫᱚ ᱟᱹᱰᱤ ᱢᱚᱡᱽ, ᱟᱨ ᱞᱟᱦᱟ ᱨᱮᱱᱟᱜ ᱦᱚᱸᱞᱮ ᱪᱮᱥᱴᱟᱭᱮᱫᱟ᱾ ᱟᱨ ᱞᱟᱦᱟ ᱨᱮᱱᱟᱜ ᱫᱚᱨᱠᱟᱨ ᱠᱟᱱᱟ, ᱵᱟᱝ ᱞᱟᱦᱟ ᱞᱮᱱ ᱠᱷᱟᱡ ᱫᱚ, ᱛᱟᱭᱚᱢ ᱛᱟᱦᱮᱸ ᱞᱮᱱ ᱠᱷᱟᱡ ᱫᱚ ᱵᱟᱝ ᱦᱩᱭᱩᱜᱼᱟ, ᱵᱟᱝ ᱞᱟᱦᱟᱜ ᱫᱚᱨᱠᱟᱨ᱾ ᱫᱤᱠᱩ ᱦᱚᱯᱚᱱ ᱠᱚ ᱞᱟᱦᱟᱭᱮᱱᱟ, ᱟᱵᱚ ᱦᱚᱸ ᱞᱟᱦᱟ ᱨᱮᱱᱟᱜ ᱵᱚᱱ ᱪᱮᱥᱴᱟᱭᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱤᱭᱟᱹ ᱠᱚ ᱵᱮᱱᱟᱣ ᱠᱟᱣᱫᱟ ᱢᱚᱡᱽ ᱜᱮ, ᱛᱷᱟᱱ ᱠᱚ ᱚᱲᱟᱜ ᱠᱟᱣᱫᱟ᱾ ᱟᱨ ᱱᱚᱜᱼᱚᱭ ᱤᱧ ᱩᱫᱩᱜ ᱦᱚᱪᱚᱭᱮᱫ ᱯᱮᱭᱟ ᱜᱚᱴᱟ, ᱚᱱᱟ ᱤᱴᱟᱹ ᱛᱮᱠᱚ ᱥᱟᱡᱟᱣ ᱟᱠᱟᱫ ᱢᱚᱡᱽ ᱜᱮ᱾ ᱱᱚᱜᱼᱚ ᱱᱚᱝᱠᱟ ᱜᱮ ᱟᱵᱚ ᱵᱮᱱᱟᱣ ᱢᱟ᱾ ᱱᱚᱣᱟ ᱟᱹᱰᱤ ᱪᱮᱦᱨᱟ ᱧᱮᱞᱚᱜ ᱠᱟᱱᱟ᱾ ᱵᱟᱝ, ᱵᱟᱝ, ᱴᱷᱤᱠ ᱜᱮᱭᱟ᱾ ᱱᱚᱜᱼᱚᱭ ᱥᱟᱺᱜᱤᱧ ᱠᱷᱚᱱ ᱩᱫᱩᱜ ᱟᱵᱚᱱ ᱠᱟᱱ, ᱱᱚᱸᱰᱮ ᱫᱚ ᱢᱟᱹᱡᱷᱤ ᱛᱷᱟᱱ ᱠᱚ ᱵᱮᱱᱟᱣ ᱠᱟᱜᱼᱟ᱾ ᱱᱚᱣᱟ ᱟᱹᱰᱤ ᱢᱚᱡᱽ ᱧᱮᱞᱚᱜ ᱠᱟᱱᱟ᱾ ᱡᱟᱭᱦᱳᱠ, ᱱᱚᱣᱟ ᱧᱮᱞ ᱠᱟᱛᱮ ᱜᱚᱴᱟ ᱠᱚ ᱵᱮᱱᱟᱣ ᱢᱟ, ᱱᱚᱣᱟ ᱟᱥᱤᱧ ᱫᱚᱦᱚᱭᱮᱫᱟ᱾ ᱟᱨ ᱱᱚᱣᱟ ᱪᱮᱱᱮᱞ ᱡᱚᱛᱚ ᱦᱚᱲ ᱜᱮᱯᱮ ᱥᱟᱵᱥᱠᱨᱟᱭᱤᱵ ᱛᱟᱵᱚᱱᱟ, ᱟᱨ ᱱᱚᱣᱟ ᱵᱟᱹᱲᱛᱤ ᱜᱮ ᱵᱟᱹᱲᱛᱤ ᱫᱤᱥᱚᱢ ᱨᱮ ᱯᱟᱥᱱᱟᱣ ᱨᱮᱭᱟᱜ ᱯᱮ ᱪᱮᱥᱴᱟᱭ ᱛᱟᱵᱚᱱᱟ᱾ ᱱᱤᱭᱟᱹ ᱢᱮᱱ ᱠᱟᱛᱮ ᱜᱮ ᱥᱟᱱᱟᱢ ᱠᱚᱴᱷᱮᱱ ᱜᱮ ᱤᱧᱟᱹᱜ ᱱᱮᱦᱚᱨ ᱛᱟᱦᱮᱸᱭᱮᱱᱟ᱾ ᱡᱚᱦᱟᱨ᱾